ᱟᱫᱚ ᱢᱟ ᱡᱟᱛᱨᱟ ᱠᱚᱢᱟ ᱵᱚᱱ ᱧᱮᱞ ᱠᱮᱜᱼᱟ, ᱛᱮᱦᱮᱧ ᱱᱚᱣᱟ ᱫᱚᱫᱽᱨᱟ ᱛᱤᱱᱟᱹᱜ ᱠᱩᱥᱤ ᱟᱹᱵᱤᱱ ᱵᱤᱱ ᱵᱩᱡᱷᱟᱹᱣ ᱠᱮᱜᱼᱟ, ᱞᱟᱹᱭ ᱵᱤᱱ ᱢᱟ᱾ ᱢᱚᱭᱩᱨᱵᱷᱚᱸᱡᱽ ᱨᱮᱭᱟᱜ ᱫᱚ ᱟᱹᱰᱤ ᱢᱟᱨᱟᱝ ᱥᱯᱳᱨᱴᱥ ᱠᱟᱱᱟ, ᱱᱚᱝᱠᱟᱱ ᱥᱯᱳᱨᱴᱥ ᱟᱹᱰᱤ ᱠᱚᱢ ᱧᱮᱞᱚᱜᱼᱟ᱾ ᱪᱟᱨ ᱯᱟᱸᱪᱴᱤ ᱢᱮᱱᱟᱜᱼᱟ ᱥᱯᱳᱨᱴᱥ, ᱛᱚ ᱱᱚᱣᱟ ᱚᱱᱟ ᱵᱷᱤᱛᱨᱤ ᱠᱷᱚᱱ ᱢᱟᱨᱟᱝ ᱥᱯᱳᱨᱴᱥ ᱠᱟᱱ ᱜᱮᱭᱟ᱾ ᱡᱟᱦᱟᱸ ᱞᱮᱠᱟ ᱯᱟᱹᱱᱰᱩ ᱯᱟᱹᱱᱤ, ᱡᱟᱨᱠᱟᱬᱮ, ᱡᱟᱹᱱᱩᱢ ᱜᱷᱩᱴᱩ, ᱪᱟᱨᱯᱟᱹᱲᱤ, ᱚᱱᱟ ᱞᱮᱠᱟᱱᱟᱜ᱾ ᱱᱚᱰᱮ ᱢᱤᱫᱴᱟᱝ ᱚᱨᱜᱟᱱᱟᱭᱤᱡᱽ ᱨᱮᱭᱟᱜ ᱥᱤᱥᱴᱮᱢ ᱵᱟᱭ ᱦᱩᱭ ᱫᱟᱲᱮᱭᱟᱜ ᱠᱟᱱᱟ᱾ ᱡᱩᱫᱤ ᱦᱩᱭᱩᱜ ᱠᱟᱱ ᱜᱮᱭᱟ, ᱰᱮ ᱦᱤᱥᱟᱹᱵ ᱛᱮᱫᱚ ᱴᱷᱤᱠ ᱜᱮᱭᱟ, ᱠᱤᱱᱛᱩ ᱱᱤᱛᱚᱜ ᱡᱟᱦᱟᱸ ᱱᱟᱭᱤᱴᱚᱜ ᱠᱟᱱᱟ, ᱚᱱᱟ ᱞᱟᱹᱜᱤᱫ ᱠᱤᱪᱷᱩ ᱵᱮᱵᱚᱥᱛᱷᱟ ᱦᱩᱭ ᱫᱟᱲᱮᱭᱟᱜᱼᱟ ᱱᱚᱣᱟ ᱥᱯᱳᱨᱴᱥ ᱞᱟᱹᱜᱤᱫ ᱫᱚ᱾ ᱪᱤᱠᱟᱹᱛᱮ ᱱᱚᱣᱟ ᱫᱚ ᱟᱹᱰᱤ ᱢᱟᱨᱟᱝ ᱥᱯᱳᱨᱴᱥ ᱠᱟᱱᱟ ᱥᱮ, ᱞᱟᱭᱤᱴ ᱨᱮᱭᱟᱜ ᱵᱮᱵᱚᱥᱛᱷᱟ ᱡᱩᱫᱤ ᱦᱩᱭᱩᱜᱼᱟ, ᱟᱨ ᱡᱟᱦᱟᱸ ᱛᱤᱱᱟᱹᱜ ᱱᱚᱣᱟ ᱡᱷᱟᱲᱠᱷᱚᱸᱰ ᱫᱚ ᱵᱚᱞ ᱮᱱᱮᱡ ᱜᱚᱰᱟ ᱞᱮᱠᱟ ᱫᱚ ᱵᱟᱝᱟ, ᱠᱷᱩᱞᱟᱹᱣ ᱦᱩᱭᱩᱜ ᱫᱚᱨᱠᱟᱨ᱾ ᱠᱮᱱᱫᱨᱚ ᱨᱮ ᱦᱩᱭᱩᱜᱼᱟ, ᱜᱚᱦᱚᱲᱤ ᱵᱩᱡᱷᱟᱹᱣᱟ, ᱚᱱᱟ ᱯᱷᱟᱸᱠᱟ ᱫᱷᱟᱨᱟ ᱵᱩᱡᱷᱟᱹᱜ ᱠᱟᱱᱟ, ᱤᱱᱟᱹᱜᱮ᱾ ᱯᱷᱟᱸᱠᱟ ᱫᱚ ᱵᱟᱠᱚ ᱯᱷᱟᱸᱠᱟ, ᱞᱮᱠᱤᱱ ᱚᱱᱠᱟ ᱵᱩᱡᱷᱟᱹᱜ ᱠᱟᱱᱟ᱾ ᱱᱚᱰᱮ ᱫᱚᱨᱫᱚᱨᱟ ᱨᱮ ᱥᱯᱳᱨᱴᱥ ᱦᱩᱭ ᱫᱚ ᱦᱩᱭᱮᱱ ᱜᱮᱭᱟ ᱟᱹᱰᱤ ᱡᱳᱨ ᱜᱮ, ᱢᱮᱱᱠᱷᱟᱱ ᱱᱟᱭᱤᱴ ᱦᱤᱥᱟᱹᱵ ᱛᱮᱫᱚ ᱱᱟᱥᱮᱱᱟᱜ ᱦᱚᱸ ᱵᱟᱭ ᱪᱮᱦᱨᱟ ᱞᱮᱱᱟ᱾ ᱪᱮᱫᱟᱜ ᱥᱮ ᱦᱟᱱᱮ ᱩᱱᱟᱹᱜ ᱥᱟᱺᱜᱤᱧ ᱱᱚᱰᱮ ᱠᱷᱚᱱᱟᱜ ᱰᱤᱥᱴᱟᱱᱥ ᱦᱚᱲ ᱧᱮᱧᱮᱞ ᱵᱟᱠᱷᱨᱟ ᱦᱟᱱᱮ ᱱᱤᱨᱜᱷᱟᱹᱛ ᱥᱟᱺᱜᱤᱧ, ᱢᱟᱱᱮ ᱢᱤᱫᱴᱤᱡ ᱵᱚᱞ ᱮᱱᱮᱡ ᱜᱚᱰᱟ ᱨᱮᱭᱟᱜ ᱢᱤᱫᱴᱤᱡ ᱡᱟᱦᱟᱸ ᱥᱮᱱᱴᱟᱨ ᱠᱷᱚᱱᱟᱜ ᱜᱚᱞᱤᱯᱚᱴ ᱡᱟᱦᱟᱸ ᱛᱤᱱᱟᱹᱜ ᱥᱟᱺᱜᱤᱧᱟ, ᱤᱱᱟᱹᱜ ᱥᱟᱺᱜᱤᱧ ᱦᱟᱸᱰᱮ ᱠᱚ ᱫᱚᱦᱚ ᱟᱠᱟᱫ ᱠᱚᱣᱟ᱾ ᱮᱱᱠᱷᱟᱱ ᱱᱚᱰᱮ ᱫᱚ ᱢᱤᱫ ᱦᱚᱲ ᱵᱟᱭ ᱧᱮᱞ ᱫᱟᱲᱮᱭᱟᱜᱼᱟ ᱵᱮᱥ ᱴᱷᱤᱠ ᱛᱮ᱾ ᱚᱱᱟ ᱥᱟᱶᱛᱮ ᱱᱟᱭᱤᱴ ᱯᱨᱳᱜᱨᱟᱢ ᱡᱮᱛᱮ ᱵᱮᱲᱮ ᱥᱟᱱᱛᱟᱲᱤ ᱠᱟᱞᱪᱟᱨᱟᱞ ᱰᱮᱱᱥ ᱦᱩᱭᱱᱟ, ᱴᱳᱴᱟᱞ ᱜᱮ ᱚᱠᱚᱭ ᱦᱚᱲ ᱦᱚᱸ ᱵᱟᱠᱚ ᱫᱷᱚᱨᱟ ᱞᱮᱫ ᱠᱚᱣᱟ᱾ ᱟᱞᱮ ᱢᱟ ᱟᱹᱰᱤ ᱟᱹᱲᱤᱥ ᱞᱮ ᱵᱩᱡᱷᱟᱹᱣ ᱠᱮᱜᱼᱟ᱾ ᱚᱠᱚᱭ ᱚᱠᱟ ᱞᱮᱠᱟ ᱠᱚ ᱵᱩᱡᱷᱟᱹᱣ ᱠᱮᱜᱼᱟ, ᱞᱟᱹᱭ ᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱫᱚ ᱟᱹᱰᱤ ᱫᱩᱠ ᱞᱮ ᱵᱩᱡᱷᱟᱹᱣ ᱠᱮᱜᱼᱟ᱾ ᱟᱨ ᱢᱮᱠᱥᱤᱢᱟᱢ ᱯᱨᱟᱭ ᱦᱚᱲ ᱫᱚ ᱱᱚᱰᱮ ᱴᱨᱟᱰᱤᱥᱚᱱᱟᱞ ᱵᱟᱝ ᱥᱟᱣᱫᱟ, ᱢᱟᱱᱮ ᱢᱮᱠᱥᱤᱢᱟᱢ ᱦᱚᱲ ᱡᱮᱢᱚᱱ ᱪᱮᱫ ᱵᱟᱠᱷᱨᱟ ᱠᱚ ᱦᱤᱡᱩᱜᱼᱟ ᱥᱮ, ᱚᱱᱟ ᱤᱭᱟᱹ ᱵᱟᱠᱷᱨᱟ ᱜᱮ, ᱠᱟᱞᱪᱟᱨᱟᱞ ᱯᱨᱳᱜᱨᱟᱢ ᱧᱮᱧᱮᱞ ᱵᱟᱠᱷᱨᱟ ᱠᱚ ᱦᱤᱡᱩᱜᱼᱟ᱾ ᱠᱷᱟᱥ ᱠᱚᱨᱮ ᱚᱱᱟ ᱢᱮᱠᱥᱤᱢᱟᱢ ᱚᱱᱟ ᱡᱩᱫᱤ ᱵᱟᱭ ᱦᱩᱭᱩᱜᱼᱟ, ᱮᱱᱠᱷᱟᱱ ᱥᱯᱳᱨᱴᱥ ᱨᱮᱭᱟᱜ ᱵᱷᱮᱞᱩ ᱜᱮ ᱵᱟᱹᱱᱩᱜᱼᱟ᱾ ᱚᱱᱟ ᱚᱱᱩᱥᱟᱨ ᱨᱮ ᱠᱤᱱᱛᱩ ᱵᱟᱝ ᱦᱩᱭ ᱞᱮᱱᱟ᱾ ᱟᱨ ᱫᱚᱫᱚᱨᱟ ᱦᱚᱲ ᱠᱚ ᱡᱩᱫᱤ ᱵᱚᱱ ᱧᱮᱞᱮᱜᱼᱟ, ᱮᱱᱠᱷᱟᱱ ᱫᱚ ᱵᱟᱭ ᱠᱟᱹᱡ ᱚᱱᱟ ᱨᱮᱭᱟᱜ ᱵᱮᱵᱚᱥᱛᱷᱟ ᱧᱚᱜ ᱯᱮ, ᱟᱞᱮ ᱚᱰᱤᱭᱮᱱᱥ ᱞᱟᱹᱜᱤᱫ ᱨᱟᱹᱥᱠᱟᱹ ᱧᱚᱜ ᱦᱚᱪᱚ ᱞᱮᱯᱮ, ᱪᱮᱫᱟᱜ ᱥᱮ ᱵᱟᱞᱮ ᱧᱮᱞ ᱫᱟᱲᱮᱭᱟᱜ ᱠᱟᱱᱟ᱾ ᱡᱚᱛᱚ ᱫᱚ ᱴᱷᱤᱠ ᱜᱮᱭᱟ, ᱠᱷᱟᱹᱞᱤ ᱡᱚᱛᱚᱣᱟᱜ ᱴᱷᱤᱠ ᱜᱮᱭᱟ᱾ ᱢᱟᱱᱮ 100 ᱠᱷᱚᱱ 1%᱾ ᱠᱷᱟᱹᱞᱤ ᱞᱟᱭᱤᱴ ᱠᱟᱹᱡ ᱵᱮᱵᱚᱥᱛᱷᱟ ᱧᱚᱜ ᱟᱞᱮ ᱯᱮ, ᱟᱹᱰᱤ ᱫᱩᱠ ᱵᱩᱡᱷᱟᱹᱜ ᱠᱟᱱᱟ, ᱩᱱᱟᱹᱜ ᱥᱟᱺᱜᱤᱧ ᱠᱷᱚᱱ ᱵᱮᱥ ᱵᱟᱭ ᱵᱩᱡᱷᱟᱹᱜ ᱠᱟᱱᱟ ᱧᱮᱧᱮᱞ᱾ ᱡᱚᱛᱚ ᱴᱷᱤᱠ ᱜᱮᱭᱟ, ᱥᱟᱡᱟᱣ ᱥᱟᱯᱲᱟᱣ 100%᱾ ᱡᱚᱛᱚ ᱴᱷᱤᱠ ᱜᱮᱭᱟ, ᱱᱟᱥᱮᱱᱟᱜ ᱞᱟᱭᱤᱴ ᱛᱟᱦᱮᱸ ᱞᱮᱱᱠᱷᱟᱱ ᱜᱮ ᱡᱚᱛᱚ ᱴᱷᱤᱠ ᱜᱮᱭᱟ᱾ ᱞᱟᱭᱤᱴ ᱵᱮᱵᱚᱥᱛᱷᱟ ᱫᱟᱨᱟᱭ ᱫᱚ᱾ ᱢᱟᱱᱮ ᱯᱮ ᱠᱚᱨᱟᱣ ᱜᱮᱭᱟ, ᱟᱞᱮ ᱞᱮ ᱴᱷᱤᱠᱟᱹᱭᱟ, ᱟᱯᱮ ᱯᱮ ᱴᱷᱤᱠᱟᱹ ᱜᱮᱭᱟ, ᱠᱚᱨᱟᱣ ᱜᱮᱭᱟ ᱯᱮ᱾ ᱟᱨ ᱡᱚᱛᱚ ᱴᱷᱤᱠ ᱩᱛᱟᱹᱨ ᱜᱮᱭᱟ᱾ ᱞᱟᱭᱤᱴ ᱫᱚ ᱚᱱᱟ ᱞᱟᱹᱜᱤᱫ ᱞᱮ ᱢᱮᱱᱟ, ᱡᱩᱫᱤ ᱩᱱᱟᱹᱜ ᱰᱷᱮᱨ ᱦᱩᱭᱩᱜ ᱠᱟᱱ ᱠᱷᱟᱱ ᱫᱚ ᱚᱥᱩᱵᱤᱫᱷᱟ ᱪᱮᱫ ᱦᱚᱸ ᱵᱟᱝ᱾ ᱡᱮᱦᱮᱛᱩ ᱱᱟᱭᱤᱴ ᱦᱩᱭᱩᱜ ᱠᱟᱱᱟ, ᱚᱱᱟ ᱦᱤᱥᱟᱹᱵ ᱛᱮ ᱡᱮᱦᱮᱛᱩ ᱧᱮᱧᱮᱞ ᱠᱚ ᱪᱚ ᱥᱟᱺᱜᱤᱧ ᱥᱟᱺᱜᱤᱧ ᱠᱷᱚᱱ ᱦᱚᱲ ᱡᱩᱫᱤ ᱦᱚᱲ ᱜᱮ ᱩᱱᱠᱩ ᱡᱟᱦᱟᱸ ᱠᱟᱞᱪᱟᱨ ᱯᱨᱳᱜᱨᱟᱢ ᱮᱱᱮᱡ ᱥᱮᱨᱮᱧ ᱦᱩᱭᱩᱜ ᱠᱟᱱᱟ, ᱚᱱᱟ ᱜᱮ ᱟᱨ ᱪᱮᱦᱨᱟ᱾ ᱥᱟᱺᱜᱤᱧ ᱠᱷᱚᱱᱮᱢ ᱧᱮᱞ ᱞᱮᱠᱷᱟᱱ ᱫᱚ ᱚᱱᱟ ᱠᱷᱟᱹᱞᱤ ᱟᱠᱚ ᱰᱨᱮᱥ ᱜᱮ ᱧᱮᱞᱚᱜᱼᱟ, ᱟᱨ ᱪᱮᱫ ᱦᱚᱸ ᱵᱟᱝ᱾ ᱰᱨᱮᱥ ᱧᱮᱞᱚᱜᱼᱟ, ᱥᱟᱶᱛᱮ ᱵᱚᱦᱚᱜ ᱪᱚᱴ ᱨᱮ ᱡᱟᱦᱟᱸ ᱞᱚᱴᱟ ᱨᱮ ᱞᱟᱭᱤᱴ, ᱚᱱᱟ ᱞᱟᱭᱤᱴ ᱠᱚ ᱞᱟᱜᱟᱣ ᱠᱟᱜᱼᱟ, ᱚᱱᱟ ᱟᱨ ᱨᱩ, ᱤᱱᱟᱹᱜ ᱜᱮ᱾ ᱤᱱᱟᱹᱜ ᱜᱮ᱾ ᱟᱨ ᱠᱚᱲᱟ ᱪᱮ ᱠᱩᱲᱤ ᱠᱟᱱᱟᱭ, ᱠᱩᱲᱤ ᱥᱟᱹᱨᱤ ᱩᱥᱤ, ᱚᱱᱟ ᱦᱚᱸ ᱴᱳᱴᱟᱞ ᱵᱟᱭ ᱴᱷᱤᱠᱟᱹᱜ ᱠᱟᱱᱟ᱾ ᱤᱱᱟᱹ ᱜᱮ ᱱᱟᱜ, ᱵᱟᱠᱷᱟᱱ ᱡᱚᱛᱚ ᱴᱷᱤᱠ ᱩᱛᱟᱹᱨ ᱜᱮᱭᱟ᱾ ᱵᱚᱦᱚᱜ ᱢᱟ ᱵᱟᱭ ᱞᱟᱜᱟᱣ, ᱠᱷᱟᱹᱞᱤ ᱥᱟᱹᱨᱤ ᱧᱮᱞᱚᱜ ᱠᱟᱱᱟ᱾